ᱡᱚᱦᱟᱨ ᱜᱮ ᱜᱟᱛᱮ ᱠᱚ, ᱥᱟᱱᱛᱟᱞᱤ ᱛᱷᱚᱴ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱫᱚ ᱞᱩᱜᱩᱵᱩᱨᱩ ᱜᱷᱟᱱᱴᱟ ᱵᱟᱲᱤ ᱨᱮᱱᱟᱜ ᱵᱤᱥᱮᱥ ᱵᱤᱥᱮᱥ ᱡᱟᱭᱜᱟ ᱨᱮᱱᱟᱜ ᱠᱤᱪᱷᱩ ᱠᱤᱪᱷᱩ ᱫᱨᱤᱥᱥᱚ ᱩᱫᱩᱜ ᱛᱟᱵᱚᱱᱟ, ᱡᱟᱦᱟᱸ ᱨᱮ ᱚᱠᱚᱭ ᱠᱚ ᱱᱟᱣᱟ ᱜᱮᱯᱮ ᱦᱮᱡ ᱠᱚᱜᱼᱟ, ᱩᱱᱠᱩ ᱠᱚ ᱞᱟᱹᱜᱤᱫ ᱟᱹᱰᱤ ᱢᱚᱡᱽ ᱢᱤᱫᱴᱮᱱ ᱜᱟᱭᱤᱰᱞᱟᱭᱤᱱ ᱞᱮᱠᱟ ᱦᱩᱭᱩᱜᱼᱟ᱾ ᱱᱚᱰᱮ ᱫᱚ ᱦᱚᱸᱜᱼᱚᱭ ᱯᱮ ᱧᱮᱞ ᱧᱟᱢᱮᱫ ᱠᱟᱱ ᱥᱟᱢᱱᱮ ᱨᱮ, ᱱᱤᱭᱟᱹ ᱫᱚ ᱦᱩᱭᱩᱜ ᱠᱟᱱᱟ ᱡᱟᱦᱟᱸᱭ ᱠᱚ ᱦᱟᱸᱜ ᱡᱷᱟᱹᱞ ᱠᱷᱚᱡ ᱵᱟᱥ ᱠᱚᱛᱮ ᱠᱚ ᱦᱤᱡᱩᱜ ᱠᱟᱱᱟ ᱥᱮ ᱪᱟᱨ ᱪᱟᱠᱟ ᱠᱚᱛᱮ ᱠᱚ ᱦᱤᱡᱩᱜ ᱠᱟᱱᱟ, ᱩᱱᱠᱩ ᱠᱚ ᱞᱟᱹᱜᱤᱫ ᱜᱟᱹᱰᱤ ᱫᱚᱦᱚ ᱨᱮᱱᱟᱜ ᱱᱟᱯᱟᱭ ᱵᱮᱵᱚᱥᱛᱷᱟ ᱦᱩᱭ ᱠᱟᱱᱟ᱾ ᱡᱟᱦᱟᱸᱭ ᱠᱚ ᱦᱟᱸᱜ ᱵᱟᱥ ᱛᱮᱠᱚ ᱦᱮᱡ ᱠᱟᱱᱟ, ᱩᱱᱠᱩ ᱦᱟᱸᱜ ᱫᱟᱠᱟ ᱩᱛᱩ ᱨᱮᱱᱟᱜ ᱡᱤᱱᱤᱥ ᱯᱟᱹᱛᱤ ᱠᱚᱠᱚ ᱟᱹᱜᱩ ᱟᱠᱟᱫ ᱛᱟᱠᱚᱣᱟ᱾ ᱟᱫᱚ ᱥᱟᱢᱱᱮ ᱨᱮ ᱫᱟᱜ ᱴᱮᱝᱠᱤ ᱯᱮ ᱧᱮᱞ ᱮᱫᱟ, ᱚᱱᱟ ᱠᱚᱢᱤᱴᱤ ᱠᱷᱚᱡ ᱠᱚ ᱮᱢᱚᱜᱼᱟ᱾ ᱟᱫᱚ ᱚᱸᱰᱮ ᱠᱷᱚᱡ ᱫᱟᱜ ᱤᱫᱤ ᱠᱟᱛᱮ ᱫᱟᱠᱟ ᱩᱛᱩ ᱫᱟᱲᱮᱭᱟᱜᱼᱟ ᱠᱚ᱾ ᱟᱨ ᱱᱚᱸᱰᱮ ᱠᱷᱚᱡ ᱡᱚᱢ ᱫᱟᱲᱮ ᱠᱟᱛᱮ ᱜᱮ ᱦᱟᱸᱜ ᱟᱫᱚ ᱠᱚ ᱪᱟᱞᱟᱜᱼᱟ, ᱵᱩᱨᱩ ᱥᱮᱫ ᱠᱚ ᱫᱮᱡᱚᱜᱼᱟ ᱥᱮ ᱢᱮᱞᱟ ᱠᱚᱠᱚ ᱧᱮᱞᱟ᱾ ᱱᱤᱭᱟᱹ ᱫᱚ ᱦᱩᱭᱩᱜ ᱠᱟᱱ ᱛᱟᱵᱚᱱᱟ ᱡᱟᱦᱟᱸ ᱞᱩᱜᱩᱵᱩᱨᱩ, ᱚᱱᱟ ᱞᱩᱜᱩ ᱟᱭᱳ ᱞᱩᱜᱩ ᱵᱟᱵᱟ ᱛᱷᱟᱱ ᱡᱮᱴᱟ ᱦᱮᱱᱟᱜ ᱟᱠᱟᱫ, ᱢᱮᱱ ᱛᱷᱟᱱ, ᱦᱟᱸᱰᱮ ᱫᱷᱤᱨᱤ ᱪᱟᱹᱴᱟᱹᱱᱤ ᱨᱮ ᱥᱮ ᱫᱷᱤᱨᱤ ᱜᱟᱲ ᱫᱚᱞᱟᱱ ᱨᱮ, ᱚᱸᱰᱮ ᱦᱟᱸᱜ ᱨᱟᱠᱟᱵᱚᱜ ᱨᱮᱱᱟᱜ ᱯᱟᱹᱦᱤᱞ ᱜᱮᱴ ᱠᱟᱱᱟ᱾ ᱱᱚᱸᱰᱮ ᱠᱷᱚᱡ ᱜᱮ ᱦᱟᱸᱜ ᱮᱛᱚᱦᱚᱵ ᱮᱱᱟ ᱵᱩᱨᱩ ᱰᱟᱦᱟᱨ, ᱯᱟᱦᱟᱲᱤ ᱰᱟᱦᱟᱨ᱾ ᱟᱫᱚ ᱦᱟᱱᱛᱮ ᱫᱚ ᱦᱟᱸᱜ ᱢᱚᱡᱽ ᱰᱟᱦᱟᱨ ᱫᱚ ᱵᱟᱹᱱᱩᱜᱼᱟ᱾ ᱱᱚᱸᱰᱮ ᱯᱮ ᱧᱮᱞ ᱮᱫᱟ, ᱱᱚᱸᱰᱮ ᱫᱚᱠᱚ ᱫᱩᱲᱩᱵ ᱵᱟᱲᱟᱣ ᱠᱟᱱᱟ, ᱯᱮᱱᱰᱮᱞ ᱠᱟᱫᱟ ᱠᱚ, ᱟᱨ ᱱᱚᱸᱰᱮ ᱱᱟᱥᱮᱱᱟᱜ ᱜᱷᱮᱨᱟ ᱦᱮᱱᱟᱜ ᱠᱟᱫᱟ, ᱚᱸᱰᱮ ᱟᱭᱢᱟ ᱦᱚᱲ ᱠᱚ ᱧᱮᱞ ᱮᱫᱟ᱾ ᱱᱚᱸᱰᱮ ᱫᱚ ᱦᱩᱭᱩᱜ ᱠᱟᱱᱟ ᱫᱷᱤᱨᱤ ᱪᱟᱹᱴᱟᱹᱱᱤ, ᱡᱟᱦᱟᱸ ᱪᱟᱹᱴᱟᱹᱱᱤ ᱨᱮ ᱫᱩᱲᱩᱵ ᱠᱟᱛᱮ ᱥᱮᱫᱟᱭ ᱨᱮᱱ ᱦᱚᱲ ᱟᱵᱚᱣᱟᱜ ᱟᱹᱱ ᱟᱹᱨᱤ ᱠᱚ ᱛᱚᱞ ᱞᱮᱫ ᱛᱟᱵᱚᱱᱟ᱾ ᱟᱨ ᱚᱸᱰᱮ ᱜᱮ ᱚᱱᱟ ᱰᱷᱤᱝᱠᱤ ᱥᱮ ᱠᱟᱹᱸᱰᱤ ᱵᱚᱱ ᱢᱮᱱ ᱥᱮ ᱩᱠᱷᱩᱲ ᱵᱚᱱ ᱢᱮᱱ, ᱚᱱᱟᱨᱮ ᱦᱩᱲᱩ ᱦᱩᱲᱩᱝ ᱠᱟᱛᱮ, ᱪᱟᱣᱞᱮ ᱠᱟᱛᱮ 12 ᱥᱮᱨᱢᱟ ᱟᱵᱚᱣᱟᱜ ᱟᱹᱱ ᱟᱹᱨᱤ ᱠᱚ ᱛᱚᱞ ᱞᱮᱫ ᱛᱟᱵᱚᱱᱟ᱾ ᱟᱫᱚ ᱦᱚᱸᱜᱼᱚ ᱱᱤᱭᱟᱹ ᱫᱚ ᱚᱱᱟ ᱩᱠᱷᱩᱲ ᱠᱟᱱᱟ, ᱩᱠᱷᱩᱲ ᱨᱮᱱᱟᱜ ᱪᱤᱛᱨᱚ᱾ ᱟᱫᱚ ᱢᱚᱡᱽ ᱜᱮᱠᱚ ᱥᱟᱯᱷᱟ ᱥᱟᱹᱯᱷᱤ ᱠᱟᱫᱟ ᱟᱨ ᱠᱚ ᱜᱷᱮᱨᱟᱣ ᱠᱟᱫᱟ᱾ ᱚᱸᱰᱮ ᱟᱭᱢᱟ ᱦᱚᱲ ᱯᱮ ᱧᱮᱞᱮᱫ ᱠᱚ ᱛᱟᱵᱚᱱᱟ, ᱟᱫᱚᱢ ᱠᱚ ᱯᱟᱹᱛᱭᱟᱹᱣ ᱦᱚᱲ, ᱚᱠᱚᱭ ᱠᱚᱠᱚ ᱯᱟᱹᱛᱭᱟᱹᱣᱟᱜ, ᱫᱷᱚᱨᱚᱢ ᱠᱚᱠᱚ ᱯᱟᱹᱛᱭᱟᱹᱣᱟ, ᱚᱱᱠᱟᱱ ᱠᱚ ᱦᱚᱲ ᱫᱚ ᱱᱚᱜᱼᱚᱭ ᱯᱮ ᱧᱮᱞᱮᱫ ᱠᱚᱣᱟ, ᱟᱫᱽᱣᱟ ᱪᱟᱣᱞᱮ ᱠᱚ ᱪᱷᱤᱴᱟᱹᱣ ᱠᱟᱫᱟ, ᱟᱫᱚᱢ ᱠᱚᱫᱚ ᱯᱚᱭᱥᱟ ᱠᱚᱠᱚ ᱜᱤᱰᱤᱭᱮᱫᱟ᱾ ᱟᱨ ᱱᱚᱜᱼᱚ ᱱᱤᱭᱟᱹ ᱫᱚ ᱦᱩᱭᱩᱜ ᱠᱟᱱᱟ ᱯᱩᱱᱟᱹᱭ ᱛᱷᱟᱱ᱾ ᱱᱤᱭᱟᱹ ᱫᱚ ᱦᱟᱸᱜ ᱚᱱᱮ ᱵᱩᱨᱩ ᱨᱟᱠᱟᱵ ᱠᱟᱛᱮ ᱯᱮ ᱧᱟᱢᱟ, ᱡᱟᱦᱟᱸᱭ ᱦᱟᱸᱜ ᱚᱸᱰᱮ ᱛᱷᱟᱱ ᱴᱷᱮᱡ ᱯᱮ ᱪᱟᱞᱟᱜᱼᱟ, ᱚᱱᱮ ᱫᱷᱤᱨᱤᱜᱚᱲ ᱤᱭᱟᱹ ᱨᱮ, ᱫᱚᱞᱟᱱ ᱨᱮ, ᱚᱸᱰᱮ ᱦᱟᱸᱜ ᱯᱮ ᱧᱟᱢᱟ᱾ ᱩᱱᱠᱩ ᱯᱮ ᱧᱮᱞᱮᱫ ᱠᱚᱣᱟ, ᱦᱚᱲ ᱠᱚ ᱪᱟᱞᱟᱜ ᱠᱟᱱᱟ ᱚᱸᱰᱮ ᱞᱟᱭᱤᱱ ᱠᱟᱛᱮ, ᱴᱤᱠᱤᱴ ᱜᱮᱫ ᱠᱟᱛᱮ, ᱞᱟᱭᱤᱱ ᱠᱟᱛᱮ, ᱫᱤᱭᱮ ᱰᱟᱹᱵᱽᱨᱟᱹ ᱥᱟᱯᱷᱟ ᱠᱟᱛᱮ, ᱫᱤᱭᱮ ᱜᱮᱴ ᱨᱮᱠᱚ ᱵᱚᱞᱚᱜᱼᱟ ᱦᱟᱸᱜ᱾ ᱟᱨ ᱱᱚᱰᱮ ᱢᱤᱫᱴᱮᱱ ᱡᱤᱱᱤᱥ ᱟᱹᱰᱤ ᱱᱟᱯᱟᱭ ᱵᱩᱡᱷᱟᱹᱣ ᱮᱱᱟ, ᱚᱱᱟ ᱫᱚ ᱦᱩᱭᱩᱜ ᱠᱟᱱᱟ ᱚᱸᱰᱮ ᱰᱟᱠᱛᱟᱨ ᱵᱮᱵᱚᱥᱛᱷᱟ ᱦᱩᱭ ᱠᱟᱱᱟ ᱠᱚᱢᱤᱴᱤ ᱛᱚᱨᱚᱯ ᱠᱷᱚᱡ᱾ ᱚᱸᱰᱮ ᱯᱮ ᱧᱮᱞ ᱮᱫᱟ, ᱱᱚᱰᱮ ᱵᱮᱥᱤᱠ ᱠᱤᱪᱷᱩ ᱢᱮᱰᱤᱥᱤᱱ ᱠᱚ ᱦᱮᱱᱟᱜ ᱠᱟᱫᱟ ᱟᱨ ᱟᱭᱢᱟ ᱠᱤᱪᱷᱩ ᱨᱟᱱ ᱠᱚ ᱦᱮᱱᱟᱜ ᱠᱟᱫᱟ, ᱡᱟᱦᱟᱸ ᱫᱚ ᱥᱟᱫᱷᱟᱨᱚᱱᱚᱛᱚ ᱟᱪᱠᱟ ᱡᱩᱫᱤᱢ ᱨᱩᱣᱟᱹ ᱛᱟᱱᱤᱡ ᱞᱮᱱᱠᱷᱟᱱ ᱥᱮ ᱡᱟᱦᱟᱸ ᱠᱟᱴᱟ ᱠᱚ ᱦᱟᱹᱥᱩ ᱠᱮᱫ ᱢᱮᱭᱟ ᱥᱮ ᱡᱟᱦᱟᱱᱟᱜ ᱚᱥᱩᱵᱤᱫᱷᱟ ᱦᱩᱭᱮᱱ ᱛᱟᱢᱟ, ᱯᱷᱟᱥᱴ ᱮᱰ ᱞᱮᱠᱟᱛᱮ ᱱᱤᱭᱟᱹ ᱟᱹᱰᱤ ᱱᱟᱯᱟᱭ ᱱᱚᱰᱮ ᱠᱚ ᱵᱮᱵᱚᱥᱛᱷᱟ ᱟᱠᱟᱫᱟ᱾ ᱡᱟᱦᱟᱸᱭ ᱠᱚᱠᱚ ᱚᱱᱠᱟ ᱠᱚ ᱚᱥᱩᱵᱤᱫᱷᱟ ᱜᱚᱫᱚᱜ ᱠᱟᱱᱟ, ᱩᱱᱠᱩ ᱠᱚ ᱱᱚᱰᱮ ᱠᱚ ᱟᱹᱜᱩᱭᱮᱫ ᱠᱚᱣᱟ ᱟᱨ ᱠᱚ ᱨᱟᱱ ᱦᱚᱪᱚᱭᱮᱫ ᱠᱚᱣᱟ᱾ ᱱᱤᱭᱟᱹ ᱫᱚ ᱟᱹᱰᱤ ᱱᱟᱯᱟᱭ᱾ ᱟᱫᱚ ᱦᱟᱸᱜ ᱢᱤᱫᱴᱮᱱ ᱵᱟᱹᱵᱩ ᱠᱚᱲᱟ ᱵᱚᱱ ᱧᱟᱢ ᱠᱟᱫᱟ, ᱩᱱᱤ ᱴᱷᱮᱱ ᱠᱷᱚᱱ ᱵᱚᱱ ᱵᱟᱰᱟᱭ ᱦᱟᱛᱟᱣ ᱠᱟᱜ ᱜᱮ᱾ ᱵᱟᱹᱵᱩ, ᱟᱢᱟᱜ ᱧᱩᱛᱩᱢ ᱞᱟᱹᱭ ᱛᱟᱢ᱾ ᱱᱚᱵᱤᱱ ᱵᱮᱥᱨᱟ᱾ ᱱᱚᱵᱤᱱ ᱵᱮᱥᱨᱟ ᱦᱮᱱᱟᱭ, ᱟᱵᱚ ᱵᱚᱱ ᱧᱟᱢ ᱠᱟᱫᱮᱭᱟ ᱱᱤᱛᱚᱜ᱾ ᱱᱚᱵᱤᱱ ᱵᱮᱥᱨᱟ ᱵᱟᱹᱵᱩ, ᱟᱪᱪᱷᱟ, ᱱᱚᱰᱮ ᱦᱚᱸᱜᱼᱚᱭ ᱡᱮᱧ ᱧᱮᱞ ᱮᱫᱟ ᱰᱟᱠᱛᱟᱨ ᱚᱲᱟᱜ, ᱱᱤᱭᱟᱹ ᱰᱟᱠᱛᱟᱨ ᱚᱲᱟᱜ ᱨᱮ ᱱᱚᱰᱮ ᱡᱩᱫᱤ ᱡᱟᱦᱟᱸᱭ ᱦᱚᱭᱛᱳ ᱠᱚ ᱚᱥᱩᱵᱤᱫᱷᱟᱭᱮᱱᱟ, ᱛᱟᱦᱚᱞᱮ ᱱᱚᱰᱮ ᱠᱷᱚᱱ ᱨᱟᱱ ᱦᱟᱛᱟᱣ ᱞᱟᱹᱜᱤᱫ ᱫᱚ ᱯᱚᱭᱥᱟ ᱞᱟᱜᱟᱣ ᱠᱚᱣᱟ ᱥᱮ ᱯᱷᱨᱤ ᱛᱮᱯᱮ ᱮᱢᱟ ᱠᱚ ᱠᱟᱱᱟ? ᱯᱷᱨᱤ ᱛᱮᱜᱮ, ᱱᱚᱰᱮ ᱫᱚ ᱯᱚᱭᱥᱟ ᱠᱚᱫᱚ ᱦᱟᱛᱟᱣ ᱫᱚ ᱵᱟᱭ ᱦᱩᱭᱩᱜ ᱠᱟᱱᱟ᱾ ᱟᱪᱪᱷᱟ, ᱟᱪᱪᱷᱟ, ᱛᱟᱦᱚᱞᱮ ᱯᱮ ᱵᱩᱡᱽ ᱠᱮᱫᱟ ᱡᱮ ᱱᱚᱰᱮ ᱫᱚ ᱵᱮᱥᱤᱠ ᱴᱨᱤᱴᱢᱮᱱᱴ ᱡᱮᱴᱟ ᱞᱟᱜᱟᱜ, ᱚᱱᱟ ᱠᱚ ᱱᱟᱯᱟᱭ ᱠᱚᱢᱤᱴᱤ ᱠᱚᱲᱟ ᱠᱚ ᱵᱮᱵᱚᱥᱛᱷᱟ ᱟᱠᱟᱫᱟ᱾ ᱱᱚᱰᱮ ᱚᱱᱟ ᱨᱟᱱ ᱠᱚᱦᱚᱸᱧ ᱩᱫᱩᱜ ᱟᱯᱮ ᱢᱤᱫ ᱵᱟᱨ, ᱵᱮᱥᱤᱠ ᱡᱮ ᱠᱚᱴᱟ ᱢᱮᱰᱤᱥᱤᱱ ᱠᱚ ᱦᱮᱱᱟᱜ ᱟᱠᱟᱫᱟ, ᱚᱱᱟ ᱠᱚ ᱱᱚᱰᱮ ᱠᱚ ᱵᱮᱵᱚᱥᱛᱷᱟ ᱟᱠᱟᱫᱟ ᱟᱨ ᱰᱚᱠᱴᱚᱨ ᱠᱚ ᱦᱮᱱᱟᱜ ᱠᱚᱣᱟ᱾ ᱟᱨ ᱟᱪᱪᱷᱟ ᱵᱟᱹᱵᱩ, ᱱᱚᱰᱮ ᱡᱮ ᱛᱤᱥ ᱠᱷᱚᱱ ᱱᱚᱰᱮ ᱮᱦᱚᱵ ᱠᱟᱱᱟ ᱱᱚᱰᱮᱱᱟᱜ ᱵᱚᱸᱜᱟ ᱵᱩᱨᱩ? ᱱᱚᱰᱮᱱᱟᱜ ᱵᱚᱸᱜᱟ ᱵᱩᱨᱩ ᱫᱚ ᱦᱚᱞᱟ ᱠᱷᱚᱱ ᱜᱮ ᱮᱦᱚᱵ ᱠᱟᱱᱟ᱾ ᱦᱚᱞᱟ ᱥᱮᱛᱟᱜ ᱠᱷᱚᱱ? ᱦᱮᱸ᱾ ᱟᱨ ᱛᱤᱱᱟᱹᱜ ᱫᱤᱱ ᱪᱟᱞᱟᱜᱼᱟ? ᱪᱟᱞᱟᱜᱼᱟ, ᱛᱤᱦᱤᱧ ᱟᱹᱭᱩᱵ ᱛᱟᱠ ᱪᱟᱞᱟᱜᱼᱟ᱾ ᱛᱤᱦᱤᱧ ᱟᱹᱭᱩᱵ, ᱦᱚᱞᱟ ᱢᱟᱱᱮ, ᱟᱫᱚ ᱛᱤᱦᱤᱧ ᱟᱨ ᱦᱚᱞᱟ ᱛᱮᱫᱚ ᱦᱟᱸᱜ ᱟᱭᱢᱟ ᱦᱚᱲ ᱵᱟᱠᱚ ᱵᱩᱡᱽ ᱧᱟᱢ ᱮᱫᱟ᱾ ᱛᱤᱱᱟᱹᱜ ᱛᱟᱹᱨᱤᱠᱷ ᱠᱷᱚᱱ ᱛᱤᱱᱟᱹᱜ ᱛᱟᱹᱨᱤᱠᱷ? 26 ᱛᱟᱹᱨᱤᱠᱷ ᱠᱷᱚᱱ 27 ᱛᱟᱹᱨᱤᱠᱷ ᱛᱟᱠ ᱪᱟᱞᱟᱜᱼᱟ ᱱᱚᱰᱮᱱᱟᱜ ᱵᱚᱸᱜᱟ ᱵᱩᱨᱩ᱾ ᱦᱮᱸ, ᱟᱪᱪᱷᱟ, ᱱᱚᱰᱮ ᱚᱠᱟ ᱠᱷᱚᱡ ᱦᱚᱲ ᱠᱚ ᱦᱤᱡᱩᱜᱼᱟ? ᱛᱤᱱᱟᱹᱜ, ᱚᱠᱟ ᱠᱚ ᱫᱤᱥᱚᱢ ᱠᱷᱚᱡ ᱥᱮ ᱚᱠᱟ ᱠᱚ ᱨᱟᱡᱽᱡᱚ ᱠᱷᱚᱡ ᱠᱚ ᱦᱤᱡᱩᱜᱼᱟ? ᱵᱟᱝᱜᱟᱞ ᱠᱷᱚᱱ ᱠᱚ ᱦᱤᱡᱩᱜᱼᱟ ᱠᱚ, ᱟᱭᱢᱟ ᱥᱟᱺᱜᱤᱧ ᱥᱟᱺᱜᱤᱧ ᱠᱷᱚᱱ ᱠᱚ ᱦᱤᱡᱩᱜᱼᱟ ᱱᱚᱰᱮ ᱫᱚ᱾ ᱟᱪᱪᱷᱟ, ᱟᱪᱪᱷᱟ᱾ ᱴᱟᱴᱟ ᱯᱩᱨᱩᱞᱤᱭᱟ ᱠᱚ ᱥᱮᱫ ᱨᱮᱱ ᱠᱚ ᱦᱤᱡᱩᱜᱼᱟ, ᱩᱲᱤᱥᱥᱟ ᱠᱚᱨᱮᱱ ᱠᱚ ᱦᱤᱡᱩᱜ ᱠᱟᱱᱟ᱾ ᱟᱪᱪᱷᱟ, ᱱᱚᱰᱮ ᱵᱷᱤᱛᱨᱤ ᱨᱮ ᱡᱮᱴᱟ ᱵᱚᱸᱜᱟ ᱛᱷᱟᱱ ᱠᱚ ᱦᱮᱱᱟᱜ ᱠᱟᱱᱟ, ᱵᱚᱸᱜᱟ ᱛᱷᱟᱱ ᱠᱚ ᱧᱩᱛᱩᱢᱮᱢ ᱵᱟᱲᱟᱭ ᱜᱮᱭᱟ? ᱪᱮᱫ ᱠᱚ ᱵᱚᱸᱜᱟ ᱛᱷᱟᱱ ᱥᱮ ᱪᱤᱞᱤ ᱠᱚ ᱵᱚᱸᱜᱟ ᱠᱚ ᱵᱚᱸᱜᱟ ᱟᱠᱚ ᱠᱟᱱᱟ ᱱᱚᱰᱮ ᱥᱮ ᱠᱚ ᱯᱩᱡᱟᱹ ᱟᱠᱚ ᱠᱟᱱᱟ? ᱞᱩᱜᱩ ᱟᱭᱳ ᱟᱨ ᱞᱩᱜᱩ ᱵᱟᱵᱟ ᱜᱮ᱾ ᱟᱨ ᱡᱟᱦᱟᱱᱟᱜ ᱵᱚᱸᱜᱟ ᱠᱚ ᱛᱷᱟᱱ ᱠᱚᱫᱚ ᱵᱟᱹᱱᱩᱜᱼᱟ ᱥᱮ ᱵᱟᱠᱚ ᱯᱩᱡᱟᱹ ᱟᱠᱚ ᱠᱟᱱᱟ ᱮᱴᱟᱜ ᱵᱚᱸᱜᱟ ᱠᱚᱫᱚ? ᱵᱟᱹᱱᱩᱜ ᱠᱚᱣᱟ᱾ ᱦᱮᱸ? ᱵᱟᱝ᱾ ᱟᱪᱪᱷᱟ, ᱚᱸᱰᱮ ᱦᱟᱸᱜ ᱵᱷᱤᱛᱤᱨ ᱨᱮᱧ ᱵᱚᱞᱚ ᱞᱮᱱᱟ ᱢᱤᱫ ᱜᱷᱟᱹᱲᱤᱡ, ᱟᱨ ᱤᱧ ᱠᱩᱞᱤ ᱵᱟᱲᱟ ᱠᱮᱫ ᱠᱚᱣᱟ ᱟᱭᱢᱟ ᱡᱟᱭᱜᱟ ᱨᱮᱜᱮ᱾ ᱟᱫᱚᱢ ᱴᱷᱮᱡ ᱫᱚᱠᱚ ᱞᱟᱹᱭᱟᱹᱧᱟ ᱱᱤᱭᱟᱹ ᱫᱚ ᱢᱟᱨᱟᱝ ᱵᱩᱨᱩ ᱛᱷᱟᱱ ᱠᱟᱱᱟ, ᱟᱫᱚᱢ ᱴᱷᱮᱡ ᱫᱚᱠᱚ ᱢᱤᱛᱟᱹᱧ ᱠᱟᱱᱟ ᱱᱤᱭᱟᱹ ᱫᱚ ᱡᱟᱦᱮᱨ ᱛᱷᱟᱱ ᱠᱟᱱᱟ, ᱚᱱᱠᱟ ᱠᱚ ᱢᱤᱛᱟᱹᱧ ᱠᱟᱱᱟ᱾ ᱟᱫᱚ ᱚᱱᱠᱟᱱᱟᱜ ᱠᱳᱱᱳ ᱛᱷᱟᱱ ᱦᱮᱱᱟᱜ ᱠᱟᱫᱟ ᱠᱤ? ᱱᱚᱰᱮ ᱚᱱᱠᱟᱱ ᱫᱚ ᱟᱹᱞᱤᱧ ᱫᱚ ᱵᱟᱹᱞᱤᱧ ᱵᱟᱲᱟᱭᱟ ᱤᱱᱟᱹᱜ ᱫᱚ᱾ ᱟᱪᱪᱷᱟ᱾ ᱚᱸᱰᱮ ᱵᱷᱤᱛᱨᱤ ᱨᱮᱫᱚ᱾ ᱵᱷᱤᱛᱨᱤ ᱵᱚᱞᱛᱮ ᱱᱚᱰᱮ ᱦᱟᱸᱜ ᱡᱟᱦᱟᱸ ᱨᱮ ᱮᱦᱚᱵ ᱮᱱᱟ ᱥᱴᱟᱨᱴᱤᱝ ᱯᱚᱭᱮᱱᱴ, ᱦᱟᱸᱰᱮ ᱵᱚᱞᱚ ᱞᱟᱹᱜᱤᱫ ᱫᱚ ᱡᱟᱦᱟᱸ ᱨᱮ ᱴᱤᱠᱤᱴ ᱠᱚ ᱦᱟᱛᱟᱣ ᱮᱫᱟ, ᱚᱱᱟ ᱵᱚᱞᱚ ᱠᱟᱛᱮ ᱜᱮ ᱦᱟᱸᱜ ᱠᱤᱪᱷᱩ ᱫᱩᱨ ᱯᱚᱨ ᱜᱮ ᱦᱟᱸᱜ ᱢᱤᱫᱴᱮᱱ ᱛᱷᱟᱱ ᱞᱤᱧ ᱧᱟᱢ ᱠᱮᱫᱟ᱾ ᱚᱸᱰᱮ ᱦᱟᱸᱜ ᱠᱚ ᱞᱟᱹᱭᱫᱟ ᱱᱤᱭᱟᱹ ᱫᱚ ᱤᱭᱟᱹ ᱠᱟᱱᱟ, ᱞᱩᱜᱩ ᱵᱟᱵᱟ ᱞᱩᱜᱩ ᱟᱭᱳᱣᱟᱜ, ᱚᱱᱟ ᱫᱚ ᱟᱭᱳ ᱫᱚᱞᱟᱱ ᱠᱟᱱᱟ ᱚᱱᱟ ᱫᱚ᱾ ᱦᱮᱸ, ᱚᱱᱟ ᱫᱚᱞᱟᱱ ᱠᱟᱱᱟ᱾ ᱛᱟᱨᱯᱚᱨ ᱦᱟᱸᱜ ᱨᱟᱠᱟᱵ ᱠᱟᱛᱮ ᱵᱷᱤᱛᱤᱨ ᱨᱮ, ᱛᱷᱚᱲᱟ ᱜᱟᱱ ᱨᱟᱠᱟᱵ ᱠᱟᱛᱮ ᱚᱸᱰᱮ ᱫᱚᱠᱚ ᱢᱮᱛᱟᱜ ᱠᱟᱱᱟ ᱱᱤᱭᱟᱹ ᱫᱚ ᱤᱭᱟᱹ ᱠᱟᱱᱟ, ᱢᱟᱨᱟᱝ ᱵᱩᱨᱩ ᱛᱷᱟᱱ ᱠᱟᱱᱟ᱾ ᱚᱱᱟᱜᱮ ᱢᱟᱨᱟᱝ ᱵᱩᱨᱩ ᱛᱷᱟᱱ ᱠᱟᱱ ᱜᱮᱭᱟ? ᱦᱮᱸ, ᱦᱮᱱᱟᱜ ᱜᱮᱭᱟ᱾ ᱟᱪᱪᱷᱟ, ᱟᱵᱟᱨ ᱦᱟᱸᱰᱮ ᱦᱟᱸᱜ ᱡᱚᱠᱷᱚᱱ ᱞᱩᱜᱩ ᱵᱟᱵᱟ ᱫᱚᱞᱟᱱ ᱚᱲᱟᱜ ᱵᱚᱞᱚ ᱦᱩᱭᱱᱟ, ᱚᱱᱟ ᱵᱚᱞᱚᱱ ᱯᱚᱨ ᱩᱰᱩᱝ ᱠᱟᱛᱮ ᱟᱵᱟᱨ ᱦᱟᱱᱠᱟᱛᱮ ᱡᱚᱠᱷᱚᱱ ᱨᱩᱣᱟᱹᱲ ᱦᱤᱡᱩᱜ ᱦᱩᱭᱩᱜ ᱠᱟᱱᱟ, ᱛᱚᱠᱷᱚᱱ ᱚᱸᱰᱮ ᱦᱟᱸᱜ ᱢᱤᱫᱴᱮᱡ ᱦᱟᱥᱟ ᱠᱚᱠᱚ ᱮᱢᱟ ᱠᱚ ᱠᱟᱱᱟ ᱠᱚ, ᱵᱚᱸᱜᱟ ᱵᱩᱨᱩᱭᱮᱫᱟ᱾ ᱟᱨ ᱚᱸᱰᱮ ᱠᱚ ᱢᱮᱱᱫᱟ ᱚᱸᱰᱮ ᱫᱚ ᱡᱟᱦᱮᱨ ᱛᱷᱟᱱ ᱠᱟᱱᱟ᱾ ᱚᱱᱟ ᱠᱤ ᱡᱟᱦᱮᱨ ᱛᱷᱟᱱ ᱠᱟᱱᱟ? ᱦᱮᱸ, ᱚᱸᱰᱮ ᱪᱚᱴ ᱨᱮ᱾ ᱦᱮᱸ, ᱦᱮᱸ, ᱪᱚᱴ ᱨᱮ᱾ ᱦᱮᱸ, ᱫᱟᱨᱮ ᱦᱮᱱᱟᱜᱼᱟ, ᱥᱟᱨᱡᱚᱢ ᱫᱟᱨᱮ᱾ ᱥᱟᱨᱡᱚᱢ ᱫᱟᱨᱮ ᱦᱮᱱᱟᱜ ᱠᱟᱫᱟ᱾ ᱦᱮᱸ, ᱚᱸᱰᱮ ᱡᱟᱦᱮᱨ ᱛᱷᱟᱱ᱾ ᱟᱪᱪᱷᱟ, ᱯᱮ ᱟᱸᱡᱚᱢ ᱠᱮᱫᱟ᱾ ᱛᱟᱦᱚᱞᱮ ᱚᱸᱰᱮᱱᱟᱜ ᱦᱟᱸᱜ ᱡᱮᱴᱟ ᱵᱷᱮᱨᱤᱯᱷᱤᱠᱮᱥᱚᱱ ᱨᱮᱱᱟᱜ ᱩᱱᱤ ᱠᱚᱢᱤᱴᱤ ᱦᱚᱸ ᱱᱚᱰᱮ ᱤᱭᱟᱹ ᱠᱮᱫᱟ, ᱞᱟᱹᱭ ᱩᱛᱟᱹᱨ ᱠᱮᱫᱟ ᱡᱮ ᱚᱱᱟ ᱫᱚ ᱡᱟᱦᱮᱨ ᱛᱷᱟᱱ ᱠᱟᱱ ᱜᱮᱭᱟ᱾ ᱢᱟ ᱛᱚᱵᱮ ᱟᱭᱢᱟ ᱟᱭᱢᱟ ᱥᱟᱨᱦᱟᱣ ᱵᱟᱹᱵᱩ᱾ ᱦᱮᱸ, ᱴᱷᱤᱠ᱾ ᱪᱮᱛᱟᱱ ᱨᱮ ᱧᱮᱞ ᱵᱟᱲᱟ ᱠᱟᱛᱮ ᱟᱵᱟᱨ ᱡᱚᱠᱷᱚᱱ ᱞᱟᱛᱟᱨ ᱨᱮ ᱯᱷᱮᱰᱚᱜᱼᱟ, ᱛᱚᱠᱷᱚᱱ ᱚᱱᱠᱟ ᱪᱮᱛᱟᱱ ᱨᱮ ᱢᱚᱡᱽ ᱜᱮ ᱯᱮᱱᱰᱮᱞ ᱠᱟᱫᱟ ᱠᱚ, ᱠᱤᱪᱨᱤᱡ ᱠᱚᱛᱮ ᱠᱚ ᱤᱭᱟᱹ ᱠᱟᱫᱟ, ᱛᱤᱨᱯᱚᱞ ᱠᱚᱛᱮ ᱠᱚ ᱴᱟᱸᱜᱟᱣ ᱮᱥᱮᱫ ᱠᱟᱫᱟ᱾ ᱚᱸᱰᱮ ᱦᱮᱡ ᱠᱟᱛᱮ ᱯᱮ ᱡᱤᱨᱟᱹᱣ ᱫᱟᱲᱮᱭᱟᱜᱼᱟ᱾ ᱡᱤᱨᱟᱹᱣ ᱠᱟᱛᱮ ᱢᱤᱫ ᱧᱤᱫᱟᱹ ᱚᱱᱩᱥᱴᱷᱟᱱ ᱠᱚᱦᱚᱸ ᱯᱮ ᱧᱮᱞ ᱫᱟᱲᱮᱭᱟᱜᱼᱟ, ᱥᱮ ᱡᱟᱦᱟᱱ ᱢᱮᱞᱟ ᱠᱚᱦᱚᱸ ᱯᱮ ᱧᱮᱞ ᱫᱟᱲᱮᱭᱟᱜᱼᱟ᱾ ᱚᱱᱠᱟ ᱵᱮᱵᱚᱥᱛᱷᱟ ᱦᱮᱱᱟᱜ ᱠᱟᱫᱟ᱾ ᱡᱟᱦᱟᱸᱭ ᱜᱮ ᱥᱟᱺᱜᱤᱧ ᱠᱷᱚᱡ ᱯᱮ ᱦᱮᱡ ᱠᱟᱱᱟ, ᱛᱟᱲᱟᱢ ᱞᱟᱸᱜᱟ ᱠᱚᱜ ᱯᱮ ᱛᱚ, ᱟᱹᱰᱤ ᱜᱷᱟᱹᱲᱤᱡ ᱛᱟᱲᱟᱢ ᱦᱩᱭᱩᱜᱼᱟ᱾ ᱛᱟᱲᱟᱢ ᱞᱟᱸᱜᱟ ᱠᱟᱛᱮ ᱡᱤᱨᱟᱹᱣ ᱫᱟᱲᱮᱭᱟᱜ ᱯᱮ᱾ ᱟᱨ ᱱᱚᱰᱮ ᱦᱚᱸ ᱢᱤᱫᱴᱮᱱ ᱚᱠᱚᱭ ᱠᱚ ᱵᱟᱠᱚ ᱨᱟᱠᱟᱵ ᱫᱟᱲᱮᱭᱟᱜᱼᱟ, ᱩᱱᱠᱩ ᱠᱚ ᱵᱟᱠᱷᱨᱟ ᱞᱩᱜᱩ ᱟᱭᱳ, ᱞᱩᱜᱩ ᱵᱟᱵᱟᱣᱟᱜ ᱛᱷᱟᱱ ᱦᱮᱱᱟᱜ ᱠᱟᱫᱟ, ᱚᱸᱰᱮ ᱩᱱᱠᱩ ᱠᱚ ᱯᱩᱡᱟᱹᱭᱮᱫ ᱠᱟᱱ ᱡᱮᱢᱚᱱ᱾ ᱱᱚᱰᱮ ᱦᱚᱸᱯᱮ ᱯᱩᱡᱟᱹ ᱫᱟᱲᱮᱭᱟᱜᱼᱟ᱾ ᱚᱠᱚᱭ ᱠᱚ ᱦᱟᱲᱟᱢ ᱦᱚᱲ ᱠᱚ ᱥᱮ ᱵᱚᱭᱚᱥᱠᱚ ᱦᱚᱲ ᱠᱚ ᱟᱨᱠᱤ, ᱡᱟᱦᱟᱸᱭ ᱜᱮ ᱩᱱᱠᱩ ᱪᱮᱛᱟᱱ ᱵᱟᱝ ᱠᱚ ᱨᱟᱠᱟᱵ ᱫᱟᱲᱮᱭᱟᱜᱼᱟ, ᱩᱱᱠᱩ ᱞᱟᱹᱜᱤᱫ ᱱᱚᱰᱮ ᱦᱚᱸ ᱯᱩᱡᱟᱹ ᱜᱟᱱᱚᱜᱼᱟ ᱥᱮ ᱡᱩᱛᱩᱜ ᱜᱮᱭᱟ᱾ ᱡᱟᱦᱟᱸᱭ ᱠᱚ ᱦᱟᱸᱜ ᱯᱮ ᱯᱩᱡᱟᱹᱭ ᱛᱟᱵᱚᱱᱟ, ᱱᱚᱰᱮ ᱦᱚᱸ ᱜᱟᱱᱚᱜᱼᱟ᱾ ᱟᱨ ᱚᱱᱟ ᱥᱟᱭᱤᱰ ᱨᱮᱜᱮ ᱟᱨᱦᱚᱸ ᱯᱮ ᱧᱮᱞᱟ, ᱟᱨᱦᱚᱸ ᱡᱟᱦᱮᱨ ᱛᱷᱟᱱ ᱠᱚᱦᱚᱸ ᱥᱮ ᱮᱴᱟᱜ ᱵᱚᱸᱜᱟ ᱵᱩᱨᱩ ᱠᱚᱣᱟᱜ ᱛᱷᱟᱱ ᱠᱚᱦᱚᱸ ᱦᱮᱱᱟᱜ ᱠᱟᱫᱟ᱾ ᱟᱫᱚᱢ ᱦᱚᱲ ᱫᱚ ᱚᱠᱚᱭ ᱠᱚ ᱦᱟᱸᱜ ᱵᱟᱝ ᱠᱚ ᱨᱟᱠᱟᱵ ᱫᱟᱲᱮᱭᱟᱜᱼᱟ ᱪᱮᱛᱟᱱ, ᱩᱱᱠᱩ ᱫᱚ ᱱᱚᱰᱮ ᱠᱚ ᱯᱩᱡᱟᱹᱭᱟ, ᱱᱚᱰᱮ ᱠᱷᱚᱡ ᱜᱮᱠᱚ ᱨᱩᱣᱟᱹᱲᱟ᱾ ᱩᱱᱠᱩ ᱫᱚ ᱚᱠᱚᱭ ᱢᱤᱫ ᱫᱤᱱ ᱨᱮᱱᱟᱜ ᱯᱞᱮᱱ ᱠᱟᱱ ᱛᱟᱠᱚᱣᱟ, ᱦᱚᱭᱛᱳ ᱩᱱᱠᱩ ᱫᱚ ᱱᱚᱰᱮ ᱜᱮ ᱯᱩᱡᱟᱹ ᱮᱢ ᱠᱟᱛᱮ ᱥᱮ ᱵᱚᱸᱜᱟ ᱵᱩᱨᱩ ᱠᱟᱛᱮ ᱩᱱᱠᱩ ᱫᱚᱠᱚ ᱨᱩᱣᱟᱹᱲᱟ᱾ ᱱᱚᱰᱮ ᱫᱚ ᱦᱟᱸᱜ ᱱᱟᱭᱠᱮ ᱵᱟᱵᱟ ᱦᱮᱱᱟᱭ ᱠᱟᱫᱮᱭᱟ ᱵᱷᱤᱛᱨᱤ ᱨᱮ, ᱩᱱᱤ ᱱᱟᱭᱠᱮ ᱵᱟᱵᱟ ᱜᱮᱭ ᱯᱩᱡᱟᱹᱭᱟ ᱩᱱᱤ ᱦᱟᱛ ᱛᱮᱜᱮ᱾ ᱟᱨ ᱯᱩᱡᱟᱹ ᱨᱮᱱᱟᱜ ᱡᱟ ᱡᱤᱱᱤᱥ ᱯᱟᱹᱛᱤ, ᱚᱱᱟ ᱠᱚᱫᱚ ᱱᱤᱡᱮ ᱛᱮᱜᱮ ᱤᱫᱤ ᱛᱟᱨᱟᱭ ᱦᱩᱭᱩᱜᱼᱟ᱾ ᱥᱮ ᱚᱸᱰᱮ ᱦᱚᱸ ᱨᱟᱠᱟᱵᱚᱜ ᱴᱷᱮᱡ ᱫᱚᱠᱟᱱ ᱠᱚ ᱦᱮᱱᱟᱜ ᱠᱟᱫᱟ, ᱚᱱᱟ ᱠᱚ ᱫᱚᱠᱟᱱ ᱠᱷᱚᱡ ᱦᱚᱸ ᱠᱤᱨᱤᱧ ᱜᱟᱱᱚᱜᱼᱟ᱾ ᱟᱨ ᱱᱚᱰᱮ ᱫᱚ ᱦᱟᱸᱜ ᱚᱱᱟ ᱨᱮᱱᱟᱜ ᱜᱮ ᱱᱚᱛᱮ ᱥᱮᱱᱟᱜ ᱵᱷᱤᱭᱩ ᱠᱟᱱᱟ᱾ ᱱᱚᱛᱮ ᱠᱷᱚᱡ, ᱦᱟᱱᱛᱮ ᱠᱷᱚᱡ ᱤᱧ ᱩᱫᱩᱜ ᱟᱯᱮᱭᱟ᱾ ᱱᱤᱭᱟᱹ ᱫᱚ ᱱᱚᱛᱮ ᱠᱷᱚᱡ, ᱡᱟᱦᱟᱸ ᱫᱚ ᱵᱩᱨᱩ ᱨᱟᱠᱟᱵᱚᱜ ᱥᱮᱫ ᱠᱷᱚᱡ ᱵᱷᱤᱭᱩ ᱠᱟᱱᱟ ᱱᱤᱭᱟᱹ ᱫᱚ᱾ ᱟᱨ ᱦᱟᱱᱟ ᱫᱚ ᱯᱷᱮᱰᱚᱜ ᱥᱮᱫ ᱠᱷᱚᱡ ᱯᱮ ᱧᱟᱢᱟ ᱱᱤᱭᱟᱹ, ᱚᱱᱟ ᱚᱲᱟᱜ ᱫᱚ ᱦᱟᱸᱜ, ᱥᱮ ᱱᱤᱭᱟᱹ ᱢᱚᱡᱽ ᱜᱮᱠᱚ ᱛᱚᱞ ᱟᱠᱟᱫ ᱤᱭᱟᱹᱛᱮ᱾ ᱟᱨ ᱚᱸᱰᱮ ᱦᱚᱸᱯᱮ ᱧᱮᱞᱟ, ᱱᱚᱸᱰᱮ ᱢᱤᱫᱴᱮᱱ ᱪᱮᱫ ᱛᱷᱟᱱ ᱠᱟᱱᱟ, ᱚᱱᱟ ᱵᱟᱹᱧ ᱵᱩᱡᱽ ᱫᱟᱲᱮᱭᱟᱫᱟ ᱴᱷᱤᱠ᱾ ᱱᱚᱸᱰᱮ ᱦᱟᱸᱜ ᱠᱚ ᱯᱩᱡᱟᱹᱭᱮᱫᱟ, ᱱᱤᱢ ᱫᱟᱨᱮ ᱦᱮᱱᱟᱜ ᱠᱟᱫᱟ, ᱚᱱᱟ ᱞᱟᱛᱟᱨ ᱨᱮᱠᱚ ᱯᱩᱡᱟᱹᱭᱮᱫᱟ᱾ ᱟᱹᱰᱤ ᱡᱳᱨ ᱜᱮ, ᱟᱹᱰᱤ ᱠᱟᱡᱟᱠ ᱠᱚ ᱵᱷᱤᱲ ᱠᱟᱫᱟ᱾ ᱱᱚᱜᱼᱚ ᱱᱚᱛᱮ ᱫᱚ ᱦᱩᱭᱩᱜ ᱠᱟᱱᱟ ᱡᱟᱦᱮᱨ ᱛᱷᱟᱱ ᱠᱚ ᱠᱚ, ᱟᱨᱦᱚᱸ ᱮᱴᱟᱜ ᱵᱚᱸᱜᱟ ᱵᱩᱨᱩ ᱠᱚ, ᱢᱟᱨᱟᱝ ᱵᱩᱨᱩ ᱠᱚ ᱛᱷᱟᱱ ᱠᱚ ᱦᱮᱱᱟᱜ ᱠᱟᱫᱟ, ᱚᱱᱛᱮ ᱯᱮ ᱧᱮᱞ ᱫᱟᱲᱮᱭᱟᱜ ᱠᱷᱟᱱ᱾ ᱱᱚᱛᱮ ᱨᱮᱦᱚᱸ ᱟᱯᱮ ᱡᱩᱫᱤ ᱯᱮ ᱢᱚᱱᱮᱭᱟ ᱵᱚᱸᱜᱟ ᱵᱩᱨᱩ, ᱱᱚᱰᱮ ᱨᱮ ᱵᱚᱸᱜᱟ ᱵᱩᱨᱩ ᱦᱚᱴᱚ ᱠᱟᱜᱼᱟ, ᱛᱟᱣ ᱯᱮ ᱵᱚᱸᱜᱟ ᱵᱩᱨᱩ ᱫᱟᱲᱮᱭᱟᱜᱼᱟ᱾ ᱯᱮ ᱧᱮᱞ ᱮᱫᱟ, ᱩᱱᱤ ᱫᱚ ᱡᱟᱦᱮᱨ ᱛᱷᱟᱱ, ᱟᱨᱦᱚᱸ ᱮᱴᱟᱜ ᱵᱚᱸᱜᱟ ᱠᱚ ᱦᱮᱱᱟᱜ ᱠᱚᱣᱟ᱾ ᱱᱚᱜᱼᱚᱭ ᱱᱚᱛᱮ ᱠᱷᱚᱱ ᱩᱫᱩᱜ ᱟᱯᱮᱭᱟ, ᱱᱚᱛᱮ ᱠᱷᱚᱱ ᱱᱚᱰᱮ ᱦᱚᱸᱯᱮ ᱵᱚᱸᱜᱟ ᱵᱩᱨᱩ ᱫᱟᱲᱮᱭᱟᱜᱼᱟ᱾ ᱚᱠᱚᱭ ᱠᱚ ᱵᱚᱸᱜᱟ ᱵᱩᱨᱩ ᱨᱮ ᱟᱹᱰᱤ ᱠᱟᱡᱟᱠ ᱯᱟᱹᱛᱭᱟᱹᱣ ᱦᱮᱱᱟᱜ ᱛᱟᱯᱮᱭᱟ, ᱩᱱᱠᱩ ᱠᱚ ᱱᱤᱭᱟᱹ ᱠᱚ ᱚᱵᱚᱥᱥᱳᱭ ᱯᱮ ᱵᱚᱸᱜᱟ ᱵᱩᱨᱩ ᱫᱟᱲᱮᱭᱟᱜᱼᱟ᱾ ᱟᱨ ᱡᱮᱦᱮᱛᱩ ᱱᱚᱰᱮ ᱫᱚ ᱵᱚᱸᱜᱟ ᱛᱷᱟᱱ ᱠᱟᱱ ᱜᱮᱭᱟ ᱟᱨ ᱯᱟᱹᱛᱭᱟᱹᱣ ᱡᱟᱭᱜᱟ ᱠᱟᱱ ᱜᱮᱭᱟ, ᱵᱤᱥᱥᱟᱥ ᱨᱮᱱᱟᱜ, ᱵᱤᱥᱥᱟᱥ ᱛᱮᱜᱮ ᱢᱮᱱᱟ ᱠᱚ ᱵᱚᱸᱜᱟ ᱠᱚ ᱧᱟᱢᱚᱜᱼᱟ᱾ ᱟᱨ ᱵᱤᱥᱥᱟᱥ ᱵᱟᱝ ᱛᱟᱦᱮᱱ ᱠᱷᱟᱡ ᱢᱟ ᱡᱚᱛᱚ ᱠᱤᱪᱷᱩ ᱜᱮ ᱢᱤᱪᱷᱟᱹ ᱜᱮᱭᱟ᱾ ᱟᱫᱚ ᱵᱤᱥᱥᱟᱥ ᱫᱚ ᱟᱯᱱᱟᱨ ᱟᱯᱱᱟᱨ, ᱟᱨ ᱫᱷᱚᱨᱚᱢ ᱦᱚᱸ ᱟᱯᱱᱟᱨ ᱟᱯᱱᱟᱨ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱧᱟᱯᱟᱢ ᱵᱚᱱ ᱟᱨ ᱢᱤᱫᱴᱮᱱ ᱱᱟᱯᱟᱭ ᱵᱷᱤᱰᱤᱭᱳ᱾ ᱡᱟᱦᱟᱸᱭ ᱠᱚ ᱪᱮᱱᱮᱞ ᱵᱟᱵᱚᱱ ᱥᱟᱵᱥᱠᱨᱟᱭᱤᱵ ᱠᱟᱫᱟ, ᱚᱵᱚᱥᱥᱳᱭ ᱪᱮᱱᱮᱞ ᱥᱟᱵᱥᱠᱨᱟᱭᱤᱵ ᱛᱟᱵᱚᱱ ᱯᱮ᱾ ᱡᱟᱦᱟᱸᱭ ᱠᱚ ᱯᱷᱮᱥᱵᱩᱠ ᱯᱮᱡᱽ ᱵᱟᱵᱚᱱ ᱯᱷᱚᱞᱳ ᱠᱟᱫᱟ, ᱩᱱᱠᱩ ᱫᱚ ᱚᱵᱚᱥᱥᱳᱭ ᱯᱷᱚᱞᱳ ᱠᱟᱛᱮ ᱥᱟᱯᱳᱨᱴ ᱢᱟᱵᱚᱱ ᱯᱮ᱾ ᱪᱮᱫᱟᱜ ᱥᱮ ᱟᱵᱚ ᱡᱩᱫᱤ ᱵᱟᱵᱚᱱ ᱥᱟᱯᱳᱨᱴᱟ, ᱥᱮ ᱱᱤᱭᱟᱹ ᱥᱟᱯᱳᱨᱴ ᱞᱟᱹᱜᱤᱫ ᱫᱚ ᱠᱳᱱᱳ ᱯᱚᱭᱥᱟ ᱵᱟᱝ ᱞᱟᱜᱟᱜᱼᱟ, ᱚᱱᱟ ᱞᱟᱹᱜᱤᱫ ᱫᱚ ᱚᱵᱚᱥᱥᱳᱭ ᱥᱟᱯᱳᱨᱴ ᱛᱟᱵᱚᱱ ᱯᱮ᱾ ᱢᱟ ᱮᱱᱠᱷᱟᱱ ᱡᱚᱦᱟᱨ᱾